ᱠᱟᱢ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ ᱜᱟᱛᱮ? ᱟᱞᱮ ᱫᱚᱞᱮ ᱢᱚᱡᱽ ᱜᱮᱭᱟ, ᱟᱥᱟᱭᱮᱫᱟᱹᱧ ᱟᱯᱮ ᱦᱚᱸ ᱢᱚᱡᱽ ᱜᱮ ᱢᱮᱱᱟᱜ ᱯᱮᱭᱟ᱾ ᱟᱨ ᱛᱮᱦᱮᱧ ᱟᱨ ᱢᱤᱫᱴᱮᱱ ᱱᱤᱭᱩ ᱵᱞᱚᱜ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱫᱚ ᱜᱟᱛᱮ ᱠᱚ, ᱱᱩᱠᱤᱱ ᱜᱤᱫᱽᱨᱟᱹ ᱯᱮ ᱧᱮᱞ ᱫᱟᱲᱮᱭᱟᱠᱤᱱ ᱠᱟᱱᱟ, ᱠᱤᱱ ᱜᱟᱛᱮ ᱵᱟᱲᱟᱭ ᱠᱟᱱᱟ᱾ ᱟᱨ ᱛᱮᱦᱮᱧ ᱫᱚ ᱠᱟᱱᱟ ᱯᱷᱟᱭᱱᱟᱞᱤ ᱤᱧ ᱵᱚᱭᱦᱟᱣᱟᱜ ᱥᱟᱫᱤ, ᱵᱟᱯᱞᱟ ᱦᱩᱭᱩᱜ ᱠᱟᱱᱟ᱾ ᱟᱨ ᱱᱚᱸᱰᱮ ᱫᱚ ᱵᱟᱯᱞᱟ ᱠᱷᱚᱱ ᱩᱰᱩᱠ ᱦᱩᱭᱱᱟ, ᱟᱹᱰᱤ ᱡᱷᱟᱨᱞᱟ ᱡᱷᱟᱹᱨᱞᱤ ᱥᱤᱛᱩᱝ᱾ ᱤᱧ ᱨᱮᱱ ᱜᱤᱫᱽᱨᱟᱹ ᱛᱷᱤᱨ ᱜᱮ ᱵᱟᱹᱠᱤᱱ ᱛᱷᱤᱨᱚᱜ ᱠᱟᱱ ᱛᱟᱦᱮᱱᱟ᱾ ᱤᱧ ᱫᱚ ᱵᱟᱯᱞᱟ ᱦᱚᱸ ᱧᱮᱞ ᱦᱚᱸ ᱵᱟᱹᱧ ᱧᱮᱞ ᱮᱫᱟ ᱜᱟᱛᱮ ᱠᱚ, ᱪᱮᱫ ᱞᱮᱠᱟ ᱵᱟᱯᱞᱟ ᱦᱩᱭᱱᱟ ᱵᱟᱝ ᱦᱩᱭ ᱞᱮᱱᱟ᱾ ᱟᱨ ᱟᱹᱰᱤ ᱯᱚᱪᱷᱛᱟᱣ ᱤᱧ ᱟᱹᱭᱠᱟᱹᱣᱮᱫ ᱠᱟᱱᱟ, ᱵᱷᱤᱰᱤᱭᱳ ᱠᱚᱦᱚᱸ ᱵᱟᱹᱧ ᱥᱩᱴ ᱫᱟᱲᱮᱭᱟᱫᱟ ᱵᱟᱯᱞᱟ ᱨᱮᱱᱟᱜ ᱦᱚᱸ᱾ ᱛᱚ ᱥᱚᱨᱤ, ᱟᱨ ᱡᱟᱦᱟᱱᱟᱜ ᱡᱟᱦᱟᱸᱭ ᱴᱷᱮᱡ ᱢᱮᱱᱟᱜ ᱠᱷᱟᱱ ᱦᱟᱸᱜ ᱤᱧ ᱠᱚᱭ ᱠᱚᱣᱟ᱾ ᱟᱨ ᱯᱷᱟᱫᱟᱨ ᱵᱟᱭ ᱵᱷᱤᱰᱤᱭᱳ ᱦᱚᱪᱚᱜ ᱠᱟᱱ ᱛᱟᱦᱮᱱᱟ, ᱵᱟᱭ ᱯᱷᱳᱴᱳ ᱦᱚᱪᱚᱜ ᱠᱟᱱ ᱛᱟᱦᱮᱱᱟ, ᱞᱟᱦᱟ ᱥᱮᱫ ᱠᱷᱚᱱ ᱡᱚᱛᱚᱭ ᱮᱜᱮᱨᱮᱫ ᱠᱚᱣᱟ᱾ ᱟᱨ ᱱᱚᱣᱟ ᱴᱳᱴᱳ ᱫᱚ ᱟᱞᱮ ᱞᱮ ᱟᱹᱜᱩ ᱟᱠᱟᱫᱼᱟ ᱵᱟᱯᱞᱟ ᱡᱚᱠᱷᱟᱡ᱾ ᱱᱩᱭ ᱥᱮ ᱥᱟᱵ ᱞᱮᱢ ᱜᱤᱫᱽᱨᱟᱹ᱾ ᱤᱱᱟᱹ ᱠᱟᱛᱮ ᱦᱟᱸᱜ ᱟᱨ ᱯᱮ ᱦᱚᱲ ᱯᱮ ᱫᱩᱲᱩᱵ ᱮᱱ ᱜᱮ᱾ ᱤᱧ ᱡᱚᱢ ᱜᱚᱫ ᱠᱟᱜᱼᱟ᱾ ᱜᱷᱚᱲᱟ ᱪᱚᱴ ᱨᱮ᱾ ᱦᱟᱲᱟᱢ ᱠᱚ ᱵᱚᱨᱫᱟ ᱜᱮᱭᱟ᱾ ᱡᱚᱢ ᱠᱟᱛᱮ ᱵᱟᱭ ᱮᱢᱟᱭ᱾ ᱢᱟ ᱱᱤᱛᱚᱜ ᱫᱚ ᱠᱟᱹᱢᱤ ᱪᱮᱫ ᱠᱟᱱ ᱛᱟᱯᱮᱭᱟ? ᱵᱟᱡᱟᱨ ᱫᱚ ᱡᱚᱢ ᱵᱟᱝ ᱪᱟᱵᱟᱜ ᱜᱮᱭᱟ᱾ ᱠᱟᱹᱢᱤ ᱯᱮ ᱢᱟ᱾ ᱠᱟᱹᱢᱤ ᱯᱮ, ᱤᱧᱟᱹᱜ ᱯᱟᱨᱚᱢ ᱜᱮ ᱠᱟᱹᱢᱤ ᱵᱟᱝ᱾ ᱤᱧ ᱫᱚ ᱢᱤᱫ ᱴᱩᱠᱩᱡ ᱧᱟᱢ ᱞᱮᱠᱷᱟᱡ ᱜᱮ ᱦᱩᱭᱩᱜᱼᱟ᱾ ᱢᱟ ᱛᱚᱵᱮ, ᱟᱨ ᱛᱤᱸᱜᱩᱜ ᱯᱮ᱾ ᱵᱟᱠᱷᱟᱡ ᱫᱚ ᱦᱚᱲ ᱢᱚᱴᱟ ᱢᱚᱴᱟ ᱵᱟ᱾ ᱦᱮᱸ᱾ ᱢᱤᱫ ᱫᱚᱢ ᱫᱚᱦᱚᱭᱟ, ᱢᱤᱫ ᱫᱚᱢ ᱨᱩᱣᱟᱹᱲᱟ᱾ ᱯᱮ ᱫᱚᱢ ᱠᱩᱞᱟᱹᱣ ᱨᱮᱢ ᱫᱚᱦᱚ ᱨᱩᱣᱟᱹᱲᱟ᱾ ᱢᱤᱫ ᱫᱚᱢ ᱫᱚᱦᱚ, ᱯᱮ ᱫᱚᱢ ᱯᱩᱨᱟᱹᱣ ᱨᱮ ᱟᱫᱚᱢ ᱫᱚᱦᱚᱭ ᱢᱟ ᱟᱨ ᱟᱨᱦᱚᱸ ᱚᱱᱠᱟᱭ ᱠᱷᱟᱡ ᱪᱮᱫ ᱮᱢ ᱞᱮᱵᱮᱫ ᱨᱮ ᱡᱚᱢ ᱢᱚᱡᱽ ᱛᱮ᱾ ᱛᱟᱛᱮ ᱢᱚᱡᱽ ᱵᱟᱝ ᱟᱹᱭᱠᱟᱹᱜ ᱠᱟᱱᱟ᱾ ᱩᱱᱤ ᱜᱚᱡ ᱦᱚᱴᱚ ᱠᱟᱫᱮᱭᱟ ᱱᱤᱭᱟᱹ ᱫᱷᱟᱣ᱾ ᱟᱨ ᱫᱤᱫᱤ ᱫᱚ ᱵᱟᱫ ᱦᱚᱴᱚ ᱠᱟᱫᱮᱭᱟ ᱯᱮ᱾ ᱮᱥᱮᱫ ᱟᱞᱚ ᱵᱮᱱ᱾ ᱫᱟᱜ ᱫᱚ ᱪᱷᱟᱛᱟᱨ ᱞᱟᱣ ᱛᱚ ᱵᱤᱴᱤ, ᱪᱷᱟᱛᱟᱨ, ᱪᱷᱟᱛᱟᱨ᱾ ᱦᱟᱹᱱᱤ ᱪᱟᱞᱟᱣ ᱠᱟᱱᱟ᱾ ᱟᱞᱚᱢ ᱦᱚᱨᱚᱭ ᱢᱮ᱾ ᱮ, ᱚᱪᱚᱜ ᱢᱮ ᱱᱚᱸᱰᱮ ᱠᱷᱚᱱ᱾ ᱫᱩᱣᱟᱹᱨ ᱨᱮ ᱟᱞᱚᱯᱮ ᱫᱩᱲᱩᱵᱼᱟ, ᱵᱟᱹᱦᱩ ᱠᱩᱲᱤ ᱫᱟᱹᱲ ᱟᱯᱮ ᱡᱟᱶᱟᱭ ᱠᱚᱲᱟ ᱠᱚ᱾ ᱚᱱᱟ ᱠᱚ ᱫᱟᱹᱲ ᱦᱚᱴᱚ ᱠᱟᱜ᱾ ᱟᱹᱜᱩ ᱠᱚᱣᱟ᱾ ᱱᱚᱣᱟ ᱦᱟᱱᱛᱮ ᱩᱛᱟᱹᱨ ᱠᱟᱜ᱾ ᱚᱱᱟ ᱚᱪᱚᱜ᱾ ᱫᱟᱜ ᱦᱚᱪᱚᱭ ᱢᱮ᱾ ᱛᱤᱱᱟᱹᱜ ᱡᱷᱟᱹᱞ ᱪᱚ᱾ ᱪᱟᱞᱟᱣ, ᱪᱟᱛᱟᱨ ᱨᱮ ᱪᱟᱞᱟᱣ ᱠᱟᱱᱟ᱾ ᱦᱮᱸ, ᱱᱚᱸᱰᱮ ᱱᱩᱭ ᱵᱟᱵᱟ ᱪᱮᱫ? ᱚᱱᱛᱮ ᱠᱷᱚᱱ ᱫᱚ ᱰᱟᱸᱰᱚᱢ ᱪᱷᱟᱛᱟᱨ ᱛᱟᱨᱮ ᱟᱹᱜᱩ ᱯᱮᱭᱟ, ᱡᱟᱦᱟᱸᱴᱟᱜ ᱜᱮ᱾ ᱫᱟᱫᱤ, ᱪᱷᱟᱛᱟᱨ ᱟᱹᱜᱩᱭ ᱵᱮᱱ᱾ ᱞᱟᱦᱟ ᱠᱷᱚᱱ ᱚᱱᱟ ᱠᱚ ᱟᱵᱮᱱᱟᱜ ᱪᱷᱟᱛᱟᱨ ᱜᱮ ᱫᱚᱢ ᱥᱩᱨ ᱨᱮ ᱢᱮᱱᱟᱜᱼᱟ᱾ ᱧᱮᱞ ᱵᱮᱱ ᱚᱠᱟ ᱠᱚᱨᱮ ᱵᱮᱱ ᱫᱚᱦᱚᱭᱟ᱾ ᱪᱮᱫ ᱢᱚᱡᱽ ᱵᱟᱝ ᱥᱩᱥᱩᱨ ᱠᱚᱜ ᱵᱮᱱ᱾ ᱚᱠᱟ ᱢᱚᱡᱽ ᱵᱟᱝ ᱟᱹᱭᱠᱟᱹᱜ ᱠᱟᱱᱟ᱾ ᱢᱚᱡᱽ ᱟᱹᱭᱠᱟᱹᱜ ᱠᱟᱱᱟ᱾ ᱵᱟᱞᱮᱴᱤ ᱚᱱᱟ ᱦᱚᱸ ᱵᱟᱭ᱾ ᱟᱫᱚ ᱱᱚᱜᱼᱚᱭ ᱛᱚ ᱵᱷᱤᱰᱤᱭᱳᱧ ᱵᱮᱱᱟᱣ ᱫᱟ᱾ ᱛᱟᱞᱟᱨᱮ, ᱛᱟᱞᱟᱨᱮ᱾ ᱵᱟᱱᱟ ᱦᱚᱲ ᱜᱮ᱾ ᱦᱮᱸ᱾ ᱩᱱᱤ ᱫᱚ ᱟᱫ ᱮᱱ ᱛᱤᱧ᱾ ᱦᱮᱸ ᱜᱮᱥᱮ᱾ ᱱᱚᱜᱼᱚ ᱱᱚᱛᱮ ᱠᱚ ᱥᱤᱛᱩᱝ ᱠᱟᱱᱟ ᱛᱚ, ᱱᱚᱱᱛᱮ ᱠᱚ ᱥᱤᱛᱩᱝ ᱠᱟᱱᱟ᱾ ᱚᱱᱮ ᱚᱠᱟᱨᱮ ᱪᱷᱟᱛᱟᱨ ᱠᱟᱱᱟ ᱚᱱᱟ ᱫᱚ? ᱮᱜᱳ, ᱮᱜᱳ, ᱟᱹᱰᱤ ᱡᱟᱹᱥᱛᱤ ᱫᱚ ᱢᱮᱛᱟᱭ ᱢᱮ, ᱟᱹᱰᱤ ᱡᱟᱹᱥᱛᱤ ᱫᱚ ᱵᱟᱝ, ᱱᱟᱥᱮ ᱱᱟᱥᱮ᱾ ᱪᱟᱵᱟᱭᱮᱱᱟ ᱟᱨ ᱵᱟᱹᱱᱩᱜᱼᱟ ᱛᱚ᱾ ᱤᱱᱟᱹᱜ ᱜᱮᱭᱟ᱾ ᱮᱜᱳ᱾ ᱵᱟᱹᱧ ᱞᱟᱹᱭ ᱞᱟᱦᱟ ᱫᱚ, ᱚᱱᱟ ᱢᱟ ᱱᱟᱥᱮ ᱱᱟᱥᱮ, ᱦᱮᱸ ᱛᱮ᱾ ᱵᱟᱹᱱᱩᱜᱼᱟ, ᱤᱧ ᱪᱟᱵᱟᱣ ᱠᱟᱫᱟ, ᱵᱟᱹᱱᱩᱜᱼᱟ᱾ ᱱᱚᱜᱼᱚᱭ ᱫᱩᱞ ᱦᱚᱨᱟᱣᱟᱭ ᱢᱮ᱾ ᱚᱠᱚᱭᱟᱜ ᱠᱟᱱᱟ ᱟᱫᱚ? ᱥᱟᱵ᱾ ᱢᱟᱹᱭ, ᱪᱟᱞᱟᱜ ᱢᱮ᱾ ᱠᱷᱟᱱ᱾ ᱯᱷᱳᱱ ᱫᱚ ᱵᱟᱠᱚ ᱨᱟᱠᱟᱵ᱾ ᱱᱚᱰᱮ ᱵᱟᱠᱷᱟᱡ ᱤᱭᱟᱹ ᱜᱮ ᱵᱟᱝ? ᱛᱤᱨᱮᱯᱮ ᱮᱱᱮᱡᱼᱟ ᱵᱟᱝ? ᱩᱥᱟᱹᱨᱟ ᱩᱥᱟᱹᱨᱟ ᱦᱤᱡᱩᱜ᱾ ᱦᱟᱱᱛᱮ ᱨᱮᱢ ᱮᱱᱮᱡ ᱵᱚᱠᱟ ᱵᱟᱠᱷᱟᱡ ᱫᱚ ᱪᱮᱫ ᱦᱚᱸ? ᱨᱩ ᱛᱮᱠᱚ ᱦᱤᱡᱩᱜ ᱠᱟᱱᱟ᱾ ᱟᱢ ᱫᱚ ᱵᱟᱝ ᱡᱩᱴᱟᱹᱣᱟ, ᱚᱠᱚᱭ ᱠᱚ ᱧᱮᱞ ᱫᱚᱦᱚᱭ ᱢᱮ᱾ ᱦᱤᱡᱩᱜ ᱢᱮ, ᱫᱟᱜ ᱧᱩ ᱢᱮ, ᱦᱤᱡᱩᱜ ᱢᱮ᱾ ᱦᱤᱡᱩᱜ ᱢᱮ᱾ ᱦᱮᱸ, ᱡᱟᱶᱟᱭᱚᱜ ᱠᱟᱱᱟ᱾ ᱪᱮᱫᱟᱜ ᱥᱮ ᱥᱮᱨᱮᱧ, ᱩᱱᱠᱩ ᱥᱮᱨᱮᱧ ᱨᱮᱠᱚ ᱢᱮᱱᱟ, ᱵᱟᱝ, ᱢᱚᱱᱮ ᱨᱮ ᱵᱟᱝ ᱦᱤᱡᱩᱜᱼᱟ᱾ ᱤᱧ ᱥᱮᱨᱮᱧ ᱠᱚ ᱢᱮᱱᱟ᱾ ᱟᱨ ᱚᱱᱟ ᱨᱮ ᱦᱟᱸᱜ ᱤᱭᱟᱹ ᱫᱩᱞ, ᱚᱱᱟ ᱤᱭᱟᱹ ᱡᱟᱶᱟᱭ ᱠᱚ, ᱚᱱᱟ ᱨᱮ ᱦᱟᱸᱜ ᱫᱩᱞ ᱦᱩᱭᱩᱜᱼᱟ᱾ ᱛᱤ ᱛᱮ ᱞᱟᱸᱜᱟᱭᱮᱱ ᱛᱤᱧᱟ᱾ ᱟᱹᱰᱤ ᱜᱷᱟᱹᱲᱤᱡ ᱢᱟ᱾ ᱚᱸᱰᱮ ᱠᱚ ᱵᱷᱟᱜᱟᱜ ᱠᱟᱱᱟ᱾ ᱚᱱᱛᱮ ᱫᱚ ᱤᱱᱟᱹᱜ ᱜᱮᱠᱚ ᱱᱚᱸᱰᱮ ᱜᱮ ᱛᱤᱱᱟᱹᱜ ᱯᱮ ᱨᱩᱭᱟ? ᱪᱮᱫ? ᱨᱚᱠᱚᱡ ᱠᱚ ᱛᱤᱭᱳᱜ ᱠᱟᱫᱟ ᱥᱮ ᱵᱟᱝ? ᱥᱤᱛᱩᱝ ᱠᱟᱱᱟ᱾ ᱚᱸᱰᱮ ᱢᱟ ᱞᱚᱞᱚ ᱜᱮ ᱥᱤᱛᱩᱝ ᱜᱮ᱾ ᱚᱸᱰᱮ ᱢᱟ ᱥᱤᱛᱩᱝ ᱜᱮ᱾ ᱦᱟᱱᱛᱮ ᱵᱚᱞᱚ᱾ ᱱᱚᱛᱮ ᱜᱮ ᱵᱚᱞᱚᱜ ᱢᱮ, ᱦᱚᱭᱚ ᱥᱮᱫ᱾ ᱛᱤ ᱦᱚᱸ ᱞᱟᱸᱜᱟᱜ ᱠᱟᱱ ᱛᱤᱧᱟᱹ᱾ ᱥᱮᱠᱮᱱᱰ ᱦᱚᱸ ᱵᱟᱝ ᱨᱟᱠᱟᱵ ᱠᱟᱱ ᱛᱟᱢ᱾ ᱨᱟᱠᱟᱵ ᱠᱟᱱ ᱜᱮᱭᱟ ᱞᱟᱛᱟᱨ ᱨᱮ, ᱵᱟᱢ ᱧᱮᱞ ᱧᱟᱢ ᱮᱫᱟ? ᱫᱮᱞᱟ ᱦᱩᱭᱱᱟ᱾ ᱟᱹᱰᱤ ᱩᱫᱽᱜᱟᱹᱨ ᱫᱟ᱾